ᱢᱮᱱᱮᱡᱟᱨ ᱵᱟᱹᱵᱩ ᱦᱚᱦᱚᱭ ᱢᱮ᱾ ᱳᱠᱮ ᱥᱟᱨ᱾ ᱤᱧ ᱵᱤᱱ ᱦᱚᱦᱚ ᱠᱟᱣᱫᱤᱧᱟ ᱥᱟᱨ? ᱦᱳᱭ, ᱫᱮᱞᱟ ᱥᱩᱱᱤᱨᱢᱚᱞ᱾ ᱟᱪᱪᱷᱟ, ᱚᱱᱟ ᱢᱮᱥᱤᱱ ᱠᱚ ᱱᱤᱛ ᱦᱚᱸ ᱪᱮᱫᱟᱜ ᱵᱟᱝ ᱥᱮᱴᱮᱨ ᱞᱮᱱᱟ ᱢᱟᱥᱮ? ᱚᱠᱟ ᱢᱮᱥᱤᱱ ᱨᱮᱭᱟᱜ ᱠᱟᱛᱷᱟ ᱵᱤᱱ ᱞᱟᱹᱭᱮᱫᱼᱟ ᱥᱟᱨ? ᱢᱟᱥᱮ, ᱟᱢ ᱜᱮᱛᱚ ᱯᱷᱟᱭᱤᱞ ᱢᱟᱢ ᱰᱤᱞᱮᱜᱼᱟ ᱟᱨ ᱚᱨᱰᱟᱨ ᱦᱚᱸ ᱟᱢ ᱜᱮᱢ ᱮᱢ ᱟᱠᱟᱜᱼᱟ᱾ ᱧᱮᱞ ᱢᱮ, ᱯᱷᱮᱠᱴᱨᱤ ᱩᱛᱱᱟᱹᱣ ᱞᱟᱹᱜᱤᱫ ᱛᱮ ᱠᱷᱟᱱ ᱚᱱᱟ ᱢᱮᱥᱤᱱ ᱠᱚ ᱤᱢᱤᱰᱤᱭᱮᱴᱞᱤ ᱫᱚᱨᱠᱟᱨ, ᱟᱨ ᱵᱟᱝᱠᱷᱟᱱ ᱯᱨᱚᱰᱟᱠᱥᱚᱱ ᱥᱞᱳᱜ ᱛᱟᱵᱚᱱᱟ᱾ ᱚ, ᱦᱳᱭ, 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 ᱩᱭᱦᱟᱹᱨ ᱠᱮᱜ ᱟᱹᱧ᱾ ᱦᱳᱭ, ᱚᱱᱟ ᱢᱮᱥᱤᱱ ᱠᱤᱱᱛᱩ ᱫᱟᱨᱟᱭ ᱠᱟᱱ ᱦᱟᱯᱛᱟ ᱛᱮᱠᱚ ᱰᱮᱞᱤᱵᱷᱟᱨᱤᱭᱟ᱾ ᱚᱱᱟ ᱠᱷᱟᱹᱛᱤᱨ ᱫᱚ ᱟᱞᱚᱵᱤᱱ ᱪᱤᱱᱛᱟᱹᱜᱼᱟ ᱥᱟᱨ᱾ ᱟᱢ ᱜᱮᱛᱚ ᱤᱧᱟᱹᱜ ᱪᱤᱱᱛᱟᱹᱢ ᱵᱟᱹᱲᱛᱤᱭᱮᱫ ᱛᱤᱧᱟ᱾ ᱧᱮᱞ ᱢᱮ ᱥᱩᱱᱤᱨᱢᱚᱞ, ᱟᱢ ᱢᱟᱢ ᱵᱟᱰᱟᱭ ᱜᱮᱭᱟ ᱡᱮ ᱯᱷᱮᱠᱴᱨᱤ ᱤᱫᱤ ᱠᱟᱛᱮ ᱟᱢ ᱪᱮᱛᱟᱱ ᱨᱮ ᱛᱤᱱᱟᱹᱜ ᱤᱧ ᱰᱤᱯᱮᱱᱰᱟ᱾ ᱠᱷᱟᱹᱞᱤ ᱧᱩᱛᱩᱢ ᱜᱮ ᱟᱢ ᱫᱚ ᱢᱮᱱᱮᱡᱟᱨ, ᱟᱥᱚᱞᱮ ᱟᱢ ᱢᱟ ᱤᱧᱤᱡ ᱠᱚᱱᱴᱨᱳᱞᱟᱨ᱾ ᱵᱟᱝ, ᱵᱟᱝ, ᱚᱱᱠᱟ ᱫᱚ ᱟᱞᱚᱵᱤᱱ ᱞᱟᱹᱭᱟ ᱥᱟᱨ᱾ ᱱᱩᱭ ᱴᱩᱣᱟᱹᱨ ᱜᱤᱫᱽᱨᱟᱹ, ᱟᱹᱵᱤᱱᱤᱡ ᱵᱟᱵᱟ ᱠᱚᱞᱮ ᱨᱮ ᱨᱟᱠᱟᱵ ᱞᱮᱫᱮᱭᱟᱭ ᱟᱡᱤᱡ ᱜᱟᱛᱮᱭᱤᱡ ᱜᱤᱫᱽᱨᱟᱹ ᱠᱟᱱᱟᱭ ᱢᱮᱱᱛᱮ᱾ ᱟᱹᱵᱤᱱᱟᱜ ᱦᱚᱲᱢᱚ ᱨᱮᱦᱚᱸ ᱛᱚ ᱚᱱᱟ ᱢᱟᱭᱟᱢ ᱜᱮ ᱞᱤᱸᱜᱤᱱ ᱠᱟᱱᱟ ᱥᱟᱨ᱾ ᱮᱴᱟᱜ ᱦᱚᱲ ᱢᱟᱛᱚ ᱵᱟᱹᱵᱤᱱ ᱵᱩᱡᱷᱟᱹᱣ ᱟᱠᱟᱫ ᱞᱤᱧᱟ ᱥᱟᱨ᱾ ᱤᱧ, ᱤᱧᱤᱡ ᱜᱤᱫᱽᱨᱟᱹ ᱟᱥᱨᱟᱭ ᱵᱤᱱ ᱮᱢ ᱟᱠᱟᱫ ᱞᱤᱧᱟ᱾ ᱟᱹᱵᱤᱱ ᱩᱱᱟᱹᱜ ᱵᱤᱱ ᱠᱩᱥᱤᱭᱟᱞᱤᱧᱟ, ᱵᱷᱚᱨᱥᱟ ᱟᱹᱞᱤᱧᱟ, ᱛᱟᱦᱮᱱ ᱴᱷᱟᱶ ᱵᱤᱱ ᱮᱢ ᱟᱠᱟᱫ ᱞᱤᱧᱟ᱾ ᱱᱚᱣᱟ ᱜᱮᱛᱚ ᱟᱹᱞᱤᱧᱟᱜ ᱠᱚᱯᱟᱲ ᱥᱟᱨ᱾ ᱟᱥᱚᱞᱮ ᱟᱹᱞᱤᱧᱟᱜ ᱠᱟᱹᱴᱤᱡ ᱢᱮᱱᱴᱟᱞᱤ ᱰᱤᱥᱴᱟᱵ ᱪᱟᱞᱟᱜ ᱠᱟᱱᱟ᱾ ᱢᱟᱥᱮ, ᱪᱮᱫᱟᱜ? ᱵᱟᱝᱟ, ᱢᱟᱱᱮ, ᱥᱚᱢᱨᱟᱭ ᱠᱟᱹᱡ ᱮ ᱨᱩᱣᱟᱹ ᱨᱩᱣᱟᱹᱜ ᱠᱟᱱᱟ᱾ ᱮᱠᱮ ᱟᱭᱳ ᱴᱩᱣᱟᱹᱨ ᱜᱤᱫᱽᱨᱟᱹ᱾ ᱱᱚᱣᱟ ᱫᱚ ᱪᱮᱫ ᱮᱢ ᱞᱟᱹᱭᱮᱜᱼᱟ? ᱚᱧᱡᱚᱞᱤ ᱠᱤ ᱟᱢᱤᱡ ᱜᱤᱫᱽᱨᱟᱹ ᱱᱤᱡᱮᱨᱤᱡ ᱜᱤᱫᱽᱨᱟᱹ ᱞᱮᱠᱟ ᱵᱟᱭ ᱧᱮᱞᱮ ᱠᱟᱱᱟ? ᱪᱷᱤ, ᱪᱷᱤ, ᱱᱚᱣᱟ ᱫᱚ ᱪᱮᱫ ᱵᱤᱱ ᱞᱟᱹᱭᱮᱜᱼᱟ ᱥᱟᱨ? ᱵᱟᱹᱦᱩ ᱟᱭᱳ ᱟᱹᱰᱤ ᱜᱮ ᱡᱚᱛᱚᱱᱮ ᱠᱟᱱᱟᱭ, ᱢᱮᱱᱠᱷᱟᱱ ᱩᱱᱤᱭᱟᱜ ᱠᱟᱛᱷᱟ ᱦᱚᱸᱛᱚ ᱩᱭᱦᱟᱹᱨ ᱦᱩᱭᱩᱜᱼᱟ᱾ ᱱᱚᱛᱮ ᱦᱟᱢᱟᱞ ᱦᱚᱲᱢᱚ ᱢᱮᱱᱟᱭᱟ, ᱮᱰᱵᱷᱟᱱᱥ ᱥᱴᱮᱡᱽ, ᱮᱱᱦᱚᱸ᱾ ᱚᱱᱟ ᱪᱷᱟᱲᱟ ᱥᱟᱵᱤᱛᱨᱤ ᱢᱮᱱᱟᱭᱟ, ᱩᱱᱤ ᱢᱟ ᱚᱠᱚᱭ ᱦᱚᱸ ᱠᱟᱹᱲᱢᱤ ᱠᱩᱲᱤ ᱞᱮᱠᱟ ᱢᱟ ᱵᱟᱵᱚᱱ ᱢᱚᱱᱮ ᱟᱠᱟᱫᱮᱭᱟ, ᱟᱵᱚᱭᱤᱡ ᱢᱤᱥᱨᱟ ᱞᱮᱠᱟ᱾ ᱥᱚᱢᱨᱟᱭ ᱥᱟᱨᱟ ᱜᱷᱟᱹᱲᱤᱡ ᱟᱡ ᱥᱟᱞᱟᱜ ᱜᱮᱛᱚᱭ ᱛᱟᱦᱮᱱᱟ᱾ ᱡᱟᱦᱟᱸ ᱠᱟᱱ ᱜᱮ, ᱟᱸᱡᱚᱢ ᱢᱮ, ᱜᱤᱫᱽᱨᱟᱹ ᱤᱱᱠᱟᱹ ᱨᱩᱣᱟᱹ ᱦᱟᱹᱥᱩ ᱠᱚᱫᱚ ᱛᱟᱦᱮᱱ ᱜᱮᱭᱟ, ᱚᱱᱟ ᱠᱚ ᱤᱫᱤ ᱠᱟᱛᱮ ᱩᱱᱟᱹᱜ ᱪᱤᱱᱛᱟᱹ ᱞᱮᱠᱷᱟᱱ ᱫᱚ ᱵᱟᱝ ᱜᱟᱱᱚᱜᱼᱟ᱾ ᱟᱢ ᱫᱚ ᱪᱟᱞᱟᱜ ᱢᱮ, ᱚᱱᱟ ᱢᱮᱥᱤᱱ ᱤᱫᱤ ᱠᱟᱛᱮ ᱢᱤᱫᱴᱟᱝ ᱨᱤᱢᱟᱭᱤᱱᱰᱟᱨ ᱮᱢᱟ ᱠᱚᱢ᱾ ᱳᱠᱮ ᱥᱟᱨ᱾ ᱟᱪᱪᱷᱟ᱾ ᱦᱮᱞᱳ᱾ ᱪᱮᱞᱮ ᱚᱧᱡᱚᱞᱤ? ᱚᱯᱷᱤᱥ ᱟᱹᱣᱨᱤᱧ ᱥᱮᱴᱮᱨ ᱵᱟᱲᱟᱜ ᱛᱮᱠᱷᱟᱱ ᱜᱮ ᱯᱷᱳᱱ? ᱦᱮᱸ? ᱟᱪᱪᱷᱟ᱾ ᱳᱠᱮᱧ ᱪᱟᱞᱟᱜ ᱠᱟᱱᱟ᱾ ᱦᱮᱸ, as soon as possible. Okay. ᱥᱟᱵᱤᱛᱨᱤ, ᱟᱢ ᱦᱤᱞᱤ ᱫᱚ ᱚᱠᱟᱭᱮᱱᱟ? ᱩᱱᱤ ᱛᱚ ᱛᱚ, ᱩᱱᱤ ᱚᱸᱰᱮ ᱫᱩᱲᱩᱵ ᱟᱠᱟᱱᱟᱭ᱾ ᱰᱟᱠᱛᱟᱨ ᱥᱚᱨᱮᱱ ᱱᱤᱛ ᱜᱮ ᱧᱮᱞ ᱤᱫᱤ ᱠᱮᱫᱮᱭᱟ᱾ ᱳ᱾ ᱵᱚᱱᱫᱟ ᱦᱟᱡᱤᱨ ᱢᱮᱢ ᱥᱟᱦᱮᱵ, ᱵᱮᱸᱜᱮᱫ ᱵᱤᱱ᱾ ᱟᱢᱮᱢ ᱦᱮᱡ ᱟᱠᱟᱱᱟ? ᱢᱟ ᱫᱩᱲᱩᱵ ᱢᱮ᱾ ᱵᱟᱰᱟᱭᱟᱢ, ᱟᱢ ᱚᱯᱷᱤᱥ ᱪᱟᱞᱟᱜ ᱛᱟᱭᱚᱢ ᱪᱮᱫ ᱞᱮᱠᱟ ᱪᱚ ᱞᱟᱡ ᱦᱟᱹᱥᱩ ᱠᱤᱫᱤᱧᱟ᱾ ᱟᱹᱰᱤ ᱡᱳᱨᱤᱧ ᱵᱚᱛᱚᱨ ᱮᱱᱟ᱾ ᱚᱱᱟ ᱠᱷᱟᱹᱛᱤᱨ ᱦᱤᱡᱩᱜ ᱤᱧ ᱢᱮᱛᱟᱫ ᱢᱮᱭᱟ᱾ ᱵᱟᱢ ᱨᱟᱹᱜᱤ ᱟᱠᱟᱱᱟ ᱛᱚ? ᱟᱨᱮ ᱫᱩᱨ, ᱨᱟᱹᱜᱤᱭᱟᱹᱧ ᱪᱮᱫᱟᱜ? ᱟᱢ ᱠᱷᱚᱱᱟᱜ ᱠᱤ ᱚᱯᱷᱤᱥ ᱢᱟᱨᱟᱝᱟ? ᱚᱱᱟ ᱪᱷᱟᱲᱟ ᱵᱚᱛᱚᱨ ᱨᱮᱱᱟᱜ ᱦᱚᱸᱛᱚ ᱠᱟᱛᱷᱟ ᱜᱮ᱾ ᱵᱟᱯᱞᱟ 6 ᱥᱮᱨᱢᱟ ᱛᱟᱭᱚᱢ ᱛᱮᱦᱮᱧ ᱯᱩᱭᱞᱩ ᱜᱤᱫᱽᱨᱟᱹ ᱢᱮᱫᱦᱟ ᱞᱟᱝ ᱧᱮᱞᱮᱜᱼᱟ᱾ ᱛᱤᱱᱟᱹᱜ ᱤᱧ ᱪᱮᱥᱴᱟ ᱟᱠᱟᱜᱼᱟ, ᱰᱟᱠᱛᱟᱨ ᱴᱷᱮᱱ ᱛᱤᱱᱟᱹᱜ ᱤᱧ ᱫᱟᱹᱲ ᱟᱠᱟᱜᱼᱟ, ᱢᱩᱪᱟᱹᱫ ᱨᱮ ᱰᱟᱠᱛᱟᱨ ᱥᱚᱨᱮᱱᱟᱜ ᱫᱤᱥ ᱦᱩᱫᱤᱥ ᱛᱮ ᱛᱮᱦᱮᱧ ᱟᱞᱟᱝ, ᱳ, ᱵᱟᱭ ᱫᱟ ᱣᱮ, ᱥᱟᱵᱤᱛᱨᱤ ᱞᱟᱹᱭᱮᱫ ᱛᱟᱦᱮᱸᱫ ᱡᱮ ᱰᱚᱠᱴᱚᱨ ᱥᱚᱨᱮᱱᱮ ᱦᱮᱡ ᱞᱮᱱᱟ᱾ ᱩᱱᱤ ᱥᱟᱞᱟᱜ ᱮᱢ ᱨᱚᱯᱚᱲ ᱠᱟᱱᱟ? ᱦᱳᱭ, ᱨᱚᱯᱚᱲ ᱠᱟᱹᱱᱟᱹᱧ᱾ ᱩᱱᱤ ᱢᱟ ᱤᱧ ᱥᱚᱢᱨᱟᱭ ᱞᱟᱹᱜᱤᱫ ᱦᱤᱡᱩᱜ ᱤᱧ ᱢᱮᱛᱟᱫᱮ ᱛᱟᱦᱮᱸᱫ᱾ ᱩᱱᱤ ᱦᱚᱸ ᱤᱧᱮ ᱪᱮᱠᱟᱯ ᱠᱤᱫᱤᱧᱟ᱾ ᱟᱪᱪᱷᱟ᱾ ᱞᱟᱹᱭ ᱠᱮᱜᱼᱟᱭ, ᱟᱨᱦᱚᱸ 8-10 ᱫᱤᱱ ᱚᱠᱛᱚ ᱢᱮᱱᱟᱜ ᱜᱮᱭᱟ᱾ ᱱᱤᱭᱟᱹ ᱠᱚ ᱫᱤᱱ ᱮᱠᱫᱚᱢ ᱢᱚᱱᱮ ᱟᱞᱚᱢ ᱠᱷᱟᱨᱟᱯᱟ᱾ ᱥᱚᱵ ᱥᱚᱢᱚᱭ ᱨᱟᱹᱥᱠᱟᱹ ᱛᱟᱦᱮᱱᱮᱢ ᱪᱮᱥᱴᱟᱭᱟ᱾ ᱟᱨ ᱡᱟᱦᱟᱸ ᱞᱮᱠᱟᱢ ᱵᱩᱡᱷᱟᱹᱣ ᱠᱷᱟᱱ, ᱥᱚᱸᱜᱮ ᱥᱚᱸᱜᱮ ᱥᱟᱵᱤᱛᱨᱤᱢ ᱦᱚᱦᱚᱣᱟᱭᱟ᱾ ᱟᱸᱡᱚᱢ ᱢᱮ, ᱤᱧ ᱢᱤᱫᱴᱟᱝ ᱠᱟᱛᱷᱟ ᱢᱚᱱᱮ ᱢᱚᱱᱮ ᱛᱤᱧ ᱩᱭᱦᱟᱹᱨ ᱟᱠᱟᱫᱼᱟ᱾ ᱪᱮᱫ? ᱤᱧᱤᱡ ᱡᱩᱫᱤ ᱠᱚᱲᱟ ᱜᱤᱫᱽᱨᱟᱹᱭ ᱦᱩᱭᱩᱜᱼᱟ, ᱩᱱᱤᱭᱟᱜ ᱧᱩᱛᱩᱢᱤᱧ ᱫᱚᱦᱚᱭᱟ ᱠᱩᱸᱣᱟᱨ᱾ ᱨᱟᱡᱽᱠᱩᱢᱟᱨ ᱧᱩᱛᱩᱢ ᱫᱚ ᱟᱹᱰᱤ ᱢᱟᱨᱟᱝᱟ, ᱵᱟᱠᱷᱟᱱ ᱚᱱᱟ ᱜᱮ ᱫᱚᱦᱚ ᱦᱩᱭ ᱠᱚᱜᱼᱟ᱾ ᱟᱨ ᱟᱢ ᱞᱮᱠᱟᱱ ᱨᱟᱡᱟ ᱡᱟᱦᱟᱸᱭ ᱵᱟᱵᱟ, ᱩᱱᱤᱭᱟᱜ ᱧᱩᱛᱩᱢ ᱫᱚ ᱦᱩᱰᱩᱨᱮᱜᱼᱟᱭ, ᱫᱟᱜ ᱫᱟᱲᱮᱭᱟᱜᱼᱟᱭ᱾ ᱪᱚᱞᱚ ᱵᱷᱤᱛᱤᱨ ᱥᱮᱱ ᱞᱟᱝ ᱵᱚᱞᱚ ᱞᱮᱱ᱾ ᱪᱚᱞᱚ᱾ ᱟᱹᱵᱤᱱ ᱫᱚ ᱪᱮᱫ ᱦᱚᱸ ᱟᱞᱚᱵᱤᱱ ᱵᱷᱟᱵᱽᱱᱟ, ᱢᱮᱱᱮᱡᱟᱨ ᱵᱟᱹᱵᱩ᱾ ᱜᱟᱯᱟ ᱥᱮᱛᱟᱜ ᱠᱷᱟᱱ ᱜᱮᱵᱤᱱ ᱧᱮᱞᱮᱭᱟ, ᱥᱚᱢᱨᱟᱭ ᱟᱨᱦᱚᱸ ᱢᱟᱲᱟᱝ ᱞᱮᱠᱟᱭ ᱫᱟᱹᱲ ᱵᱟᱲᱟᱜ ᱠᱟᱱᱟ᱾ ᱵᱟᱹᱦᱩ ᱟᱭᱳ ᱪᱮᱫ ᱞᱮᱠᱟ ᱢᱮᱱᱟᱭᱟ? ᱳᱦ, ᱭᱳ ᱜᱳ᱾ ᱟᱦ, ᱭᱳ ᱜᱳ᱾ ᱚᱧᱡᱚᱞᱤ, ᱚᱧᱡᱚᱞᱤ, ᱪᱮᱫ ᱞᱮᱠᱟᱢ ᱵᱩᱡᱷᱟᱹᱣᱮᱫᱼᱟ ᱚᱧᱡᱚᱞᱤ? ᱦᱟᱹᱥᱩᱭᱮᱫ ᱢᱮᱭᱟ? ᱠᱚᱥᱴᱚᱢ ᱵᱩᱡᱷᱟᱹᱣᱮᱫᱼᱟ? ᱦᱮᱸ, ᱟᱹᱰᱤ ᱡᱳᱨ ᱠᱚᱥᱴᱚᱧ ᱵᱩᱡᱷᱟᱹᱣᱮᱫᱼᱟ᱾ ᱥᱟᱵᱤᱛᱨᱤ! ᱥᱟᱵᱤᱛᱨᱤ! ᱥᱩᱱᱤᱨᱢᱚᱞ! ᱥᱟᱵᱤᱛᱨᱤ! ᱦᱤᱞᱤ ᱫᱟᱹᱭ! ᱦᱤᱞᱤ ᱫᱟᱹᱭ! ᱫᱮᱥᱮ! ᱢᱟᱥᱮ ᱦᱤᱞᱤ ᱢᱮᱥᱮ ᱥᱟᱵᱤᱛᱨᱤ᱾ ᱦᱤᱞᱤ ᱫᱟᱹᱭ! ᱪᱮᱫ ᱮᱢ ᱪᱤᱠᱟᱹ ᱟᱠᱟᱱᱟ ᱦᱤᱞᱤ ᱫᱟᱹᱭ? ᱠᱷᱩᱵ ᱠᱚᱥᱴᱚᱢ ᱵᱩᱡᱷᱟᱹᱣᱮᱫᱼᱟ? ᱟᱫᱚ ᱵᱟᱹᱧ ᱫᱟᱲᱮᱭᱟᱜ ᱠᱟᱱᱟ᱾ ᱫᱟᱫᱟ, ᱩᱥᱟᱹᱨᱟ ᱫᱷᱟᱨᱟ ᱰᱟᱠᱛᱟᱨ ᱦᱚᱦᱚᱣᱟᱭ ᱵᱤᱱ᱾ ᱞᱚᱜᱚᱱ᱾ ᱵᱟᱹᱦᱩ ᱦᱟᱹᱥᱩ ᱥᱟᱶᱛᱟ ᱠᱟᱫᱮᱭᱟ᱾ ᱵᱟᱹᱦᱩ, ᱠᱟᱹᱴᱤᱡ ᱪᱩᱞᱩᱝ ᱥᱟᱦᱟᱜ ᱢᱮ ᱵᱟᱹᱦᱩ᱾ ᱱᱤᱛ ᱜᱮ ᱱᱟᱜ ᱰᱟᱠᱛᱚᱨᱮ ᱦᱤᱡᱩᱜᱼᱟ᱾ ᱤᱧ ᱫᱚ ᱱᱟᱜ ᱦᱮᱞᱳ᱾ ᱰᱟᱠᱛᱟᱨ ᱴᱷᱮᱱ᱾ ᱟᱹᱰᱤ ᱡᱳᱨ ᱰᱟᱠᱛᱟᱨ ᱥᱚᱨᱮᱱ ᱠᱟᱹᱴᱤᱡ ᱮᱢᱟᱭ ᱵᱤᱱ ᱥᱮ᱾ ᱪᱮᱫ ᱵᱤᱱ ᱞᱟᱹᱭ ᱠᱮᱜᱼᱟ? ᱵᱟᱹᱱᱩᱜ ᱮᱭᱟ? ᱠᱳᱞᱠᱟᱛᱟ ᱪᱟᱞᱟᱣ ᱠᱟᱱᱟ? ᱟᱪᱪᱷᱟ, ᱴᱷᱤᱠ ᱜᱮᱭᱟ, ᱫᱚᱦᱚᱭᱮᱫᱼᱟ ᱞᱤᱧ᱾ ᱠᱟᱹᱴᱤᱡ ᱪᱩᱞᱩᱝ ᱥᱟᱦᱟᱣ ᱢᱮ ᱵᱟᱹᱵᱩ᱾ ᱪᱮᱫ ᱪᱤᱠᱟᱹ ᱦᱩᱭᱩᱜᱼᱟ ᱢᱟᱥᱮ? ᱱᱩᱭ ᱫᱚ ᱱᱤᱛ ᱜᱮ ᱱᱟᱨᱥᱤᱝ ᱦᱳᱢ ᱤᱫᱤ ᱦᱩᱭᱩᱜᱼᱟ, ᱤᱢᱤᱰᱤᱭᱮᱴᱞᱤ᱾ ᱤᱧ ᱦᱚᱸ ᱟᱹᱵᱤᱱ ᱥᱟᱞᱟᱜ ᱤᱧ ᱪᱟᱞᱟᱜᱼᱟ᱾ ᱵᱟᱝ, ᱟᱢ ᱫᱚ ᱛᱟᱦᱮᱱ ᱢᱮ᱾ ᱱᱚᱛᱮ ᱥᱚᱢᱨᱟᱭᱟᱜ ᱦᱚᱲᱢᱚ ᱵᱟᱝ ᱵᱷᱟᱹᱜᱤᱭᱟ, ᱢᱤᱫ ᱦᱚᱲ ᱛᱟᱦᱮᱱ ᱞᱟᱹᱠᱛᱤ ᱠᱟᱱᱟ᱾ ᱤᱧ ᱜᱮ᱾ ᱫᱟᱫᱟ, ᱦᱮᱸ? ᱫᱟᱫᱟ, ᱱᱤᱭᱟᱹ ᱚᱠᱛᱚ ᱵᱟᱹᱦᱩ ᱥᱩᱨ ᱨᱮ ᱤᱧᱟᱹᱜ ᱛᱟᱦᱮᱱ ᱞᱟᱹᱠᱛᱤ ᱠᱟᱱᱟ ᱫᱟᱫᱟ᱾ ᱤᱧ ᱦᱚᱸᱧ ᱪᱟᱞᱟᱜᱼᱟ ᱟᱹᱵᱤᱱ ᱥᱟᱞᱟᱜ᱾ ᱴᱷᱤᱠ ᱜᱮᱭᱟ, ᱟᱢ ᱱᱩᱭ ᱥᱚᱡᱷᱮ ᱢᱮ, ᱤᱧ ᱜᱟᱹᱰᱤᱧ ᱩᱰᱩᱠ ᱦᱚᱪᱚᱭᱮ ᱠᱟᱱᱟ᱾ ᱵᱟᱹᱦᱩ, ᱵᱟᱹᱦᱩ, ᱦᱟᱯᱮ, ᱦᱟᱯᱮ, ᱟᱨ ᱠᱟᱹᱴᱤᱡ ᱥᱮᱴᱮᱨᱚᱜ ᱠᱟᱱᱟ ᱵᱟᱹᱦᱩ᱾ ᱟᱨ ᱠᱟᱹᱴᱤᱡ ᱥᱟᱦᱟᱣ ᱢᱮ ᱵᱟᱹᱦᱩ, ᱱᱚᱜᱼᱚᱭ ᱛᱚ ᱥᱮᱴᱮᱨᱮᱱᱟ, ᱱᱚᱜᱼᱚᱭ ᱛᱚᱵᱚᱱ ᱥᱮᱴᱮᱨ ᱜᱚᱫ ᱠᱮᱫᱟ᱾ ᱪᱮᱫ ᱵᱮᱯᱟᱨ? ᱛᱤᱸᱜᱩ ᱠᱮᱫ ᱫᱚᱢ? ᱪᱮᱫ ᱪᱤᱠᱟᱹ ᱠᱟᱱᱟ? ᱥᱟᱨ, ᱜᱟᱹᱰᱤ ᱥᱴᱟᱨᱴ ᱵᱟᱭ ᱦᱟᱛᱟᱣᱮᱫᱼᱟ᱾ ᱟᱨ, ᱰᱮᱢ ᱤᱴ! ᱫᱟᱫᱟ, ᱟᱹᱰᱤ ᱜᱟᱱ ᱫᱮᱨᱤ ᱠᱟᱱᱟ ᱫᱟᱫᱟ, ᱞᱚᱜᱚᱱ ᱡᱟᱦᱟᱱᱟᱜ ᱜᱮ ᱡᱟᱦᱟᱸ ᱦᱳᱭ, ᱪᱤᱠᱟᱹᱭ ᱦᱳᱭ, ᱢᱮ᱾ ᱧᱮᱞ ᱤᱧ ᱦᱟᱯᱮ᱾ ᱥᱟᱢᱟᱝ ᱨᱮ ᱡᱩᱫᱤ, ᱮ ᱵᱷᱟᱹᱭ, ᱟᱸᱡᱚᱢᱮᱫᱼᱟ ᱵᱤᱱ? ᱦᱮᱸ? ᱦᱮᱡ ᱞᱮᱱ ᱢᱮᱥᱮ, ᱱᱚᱛᱮ ᱦᱮᱡ ᱞᱮᱱ ᱢᱮᱥᱮ᱾ ᱦᱮᱡ ᱞᱮᱱ ᱢᱮ᱾ ᱥᱟᱢᱟᱝ ᱨᱮ᱾ ᱦᱳᱭ ᱜᱚᱢᱠᱮ, ᱥᱟᱢᱟᱝ ᱨᱮ ᱨᱟᱥᱛᱟ ᱫᱷᱟᱥᱠᱟᱣ ᱠᱟᱱᱟ, ᱱᱚᱣᱟ ᱜᱟᱹᱰᱤ ᱵᱟᱝ ᱪᱟᱞᱟᱜᱼᱟ᱾ ᱦᱮᱸ? ᱨᱟᱥᱛᱟ ᱫᱷᱟᱥᱠᱟᱣ ᱠᱟᱱᱟ? ᱟᱢ ᱫᱚ ᱱᱚᱰᱮ ᱜᱮ ᱛᱟᱢ ᱚᱲᱟᱜ? ᱦᱳᱭ ᱜᱚᱢᱠᱮ, ᱥᱟᱢᱟᱝ ᱨᱮ ᱵᱮᱞᱯᱟᱦᱟᱲᱤ ᱟᱹᱛᱩ ᱢᱮᱱᱟᱜᱼᱟ, ᱚᱸᱰᱮ ᱜᱮᱞᱤᱧ ᱛᱟᱦᱮᱱᱟ᱾ ᱵᱟᱦᱟᱫᱩᱨ᱾ ᱧᱮᱞ ᱵᱤᱱ, ᱟᱹᱞᱤᱧ ᱟᱹᱰᱤ ᱮᱴᱠᱮᱴᱚᱬᱮ ᱨᱮᱞᱤᱧ ᱯᱟᱲᱟᱣ ᱟᱠᱟᱱᱟ᱾ ᱮᱨᱟ ᱛᱟᱹᱞᱤᱧ ᱦᱟᱢᱟᱞ ᱦᱚᱲᱢᱚ ᱢᱮᱱᱟᱭᱟ, ᱟᱹᱰᱤ ᱡᱳᱨᱮ ᱦᱟᱨᱠᱮᱛᱚᱜ ᱠᱟᱱᱟ᱾ ᱱᱚᱣᱟ ᱥᱩᱨ ᱠᱚᱨᱮ ᱰᱟᱠᱛᱟᱨ ᱠᱚ ᱧᱟᱢᱚᱜᱼᱟ? ᱵᱟᱝᱟ ᱜᱚᱢᱠᱮ, ᱱᱚᱰᱮ ᱢᱟ ᱰᱟᱠᱛᱟᱨ ᱵᱟᱵᱤᱱ ᱧᱟᱢ ᱠᱚᱣᱟ᱾ ᱢᱮᱱᱠᱷᱟᱱ ᱥᱩᱨ ᱨᱮ ᱟᱹᱞᱤᱧᱟᱜ ᱚᱲᱟᱜ ᱢᱮᱱᱟᱜᱼᱟ᱾ ᱤᱧᱤᱡ ᱮᱨᱟ ᱢᱮᱱᱟᱭᱟ, ᱩᱱᱤ ᱫᱷᱟᱹᱭ ᱮ ᱠᱟᱹᱢᱤ ᱜᱮᱭᱟ᱾ ᱟᱹᱵᱤᱱ ᱫᱚ ᱟᱹᱵᱤᱱᱤᱡ ᱮᱨᱟ ᱤᱫᱤ ᱠᱟᱛᱮ ᱟᱞᱮ ᱚᱲᱟᱜ ᱛᱮ ᱪᱚᱞᱚ ᱜᱚᱢᱠᱮ᱾ ᱪᱚᱞᱚ ᱫᱟᱫᱟ, ᱚᱸᱰᱮ ᱜᱮᱵᱚᱱ ᱪᱟᱞᱟᱜᱼᱟ᱾ ᱦᱳᱭ, ᱪᱚᱞᱚ, ᱪᱚᱞᱚ᱾ ᱪᱮᱫ ᱠᱷᱚᱵᱚᱨ? ᱨᱟᱹᱥᱠᱟᱹ ᱠᱷᱚᱵᱚᱨ ᱥᱟᱦᱮᱵ, ᱟᱹᱵᱤᱱᱤᱡ ᱠᱚᱲᱟ ᱜᱤᱫᱽᱨᱟᱹ ᱦᱩᱭ ᱠᱟᱱᱟ᱾ ᱠᱚᱲᱟ ᱜᱤᱫᱽᱨᱟᱹ ᱦᱩᱭ ᱠᱟᱱᱟ? ᱟᱨ ᱵᱟᱹᱦᱩ ᱫᱚ ᱚᱠᱟ ᱞᱮᱠᱟ ᱢᱮᱱᱟᱭᱟ? ᱪᱤᱠᱟᱹᱭᱮᱱᱟ? ᱛᱷᱤᱨ ᱠᱟᱱᱟᱢ ᱪᱮᱫᱟᱜ? ᱪᱮᱫ ᱞᱮᱠᱟ ᱢᱮᱱᱟᱜᱼᱟ ᱚᱧᱡᱚᱞᱤ? ᱩᱱᱤ ᱫᱚ ᱵᱟᱹᱱᱩᱜ ᱮᱭᱟ᱾ ᱦᱳᱣᱟᱴ? ᱜᱤᱫᱽᱨᱟᱹ ᱦᱩᱭ ᱥᱚᱸᱜᱮ ᱛᱚᱨᱟ ᱟᱹᱵᱤᱱᱤᱡ ᱮᱨᱟ ᱫᱚᱭ ᱟᱸᱡᱮᱫ ᱮᱱᱟ᱾ ᱳ ᱞᱚᱨᱰ! ᱵᱟᱹᱦᱩ! ᱵᱟᱹᱦᱩ! ᱚᱧᱡᱚᱞᱤ! ᱚᱧᱡᱚᱞᱤ! ᱚᱧᱡᱚᱞᱤ, ᱨᱚᱲ ᱢᱮ, ᱚᱧᱡᱚᱞᱤ! ᱪᱮᱫ ᱮᱢ ᱪᱤᱠᱟᱹᱭᱟ? ᱚᱧᱡᱚᱞᱤ, ᱨᱚᱲ ᱢᱮ᱾ ᱤᱧ ᱥᱟᱞᱟᱜ ᱨᱚᱲ ᱢᱮ᱾ ᱨᱚᱲ ᱢᱮ, ᱚᱧᱡᱚᱞᱤ, ᱪᱮᱫᱟᱜ ᱮᱢ ᱛᱷᱤᱨ ᱮᱱᱟ, ᱚᱧᱡᱚᱞᱤ? ᱱᱚᱜᱼᱚᱭ ᱧᱮᱞ ᱢᱮ᱾ ᱱᱚᱜᱼᱚᱭ ᱧᱮᱞ ᱢᱮ, ᱟᱞᱟᱝᱤᱡ ᱠᱚᱲᱟ ᱜᱤᱫᱽᱨᱟᱹ ᱦᱩᱭ ᱠᱟᱱᱟ᱾ ᱱᱩᱭ, ᱚᱧᱡᱚᱞᱤ, ᱨᱚᱲ ᱢᱮ, ᱚᱧᱡᱚᱞᱤ᱾ ᱟᱞᱚᱢ ᱛᱷᱤᱨ ᱠᱚᱜᱼᱟ, ᱚᱧᱡᱚᱞᱤ᱾ ᱨᱚᱲ ᱢᱮ᱾ ᱚᱧᱡᱚᱞᱤ, ᱚᱧᱡᱚᱞᱤ᱾ ᱥᱚᱱᱟ ᱵᱮᱴᱟ ᱠᱟᱱᱟᱢ, ᱱᱮ ᱵᱮᱴᱟ, ᱱᱮ ᱱᱚᱣᱟ ᱛᱚᱣᱟ ᱧᱩ ᱜᱚᱫ ᱠᱟᱜ ᱢᱮ, ᱱᱮ ᱵᱟᱵᱟ, ᱱᱮ ᱵᱟᱠᱚ ᱨᱟᱜᱟ ᱵᱟᱵᱟ, ᱵᱟᱠᱚ ᱨᱟᱜᱟ᱾ ᱛᱷᱤᱨ ᱜᱚᱫᱚᱜ ᱢᱮ ᱵᱟᱵᱟ, ᱱᱮ ᱱᱚᱣᱟ ᱛᱚᱣᱟ ᱧᱩ ᱜᱚᱫ ᱠᱟᱜ ᱢᱮ᱾ ᱵᱟᱠᱚ ᱨᱟᱜᱟ ᱵᱟᱵᱟ, ᱵᱟᱠᱚ ᱨᱟᱜᱟ, ᱛᱷᱤᱨ ᱜᱚᱫᱚᱜ ᱢᱮ, ᱱᱮ ᱵᱟᱵᱟ, ᱱᱮ᱾ ᱩᱱᱟᱹᱜ ᱟᱞᱚᱵᱤᱱ ᱞᱤᱪᱟᱹᱲᱚᱜᱼᱟ ᱥᱟᱨ᱾ ᱵᱟᱰᱟᱭᱟᱹᱧ ᱱᱚᱣᱟ ᱫᱩᱠ ᱥᱟᱦᱟ ᱫᱚ ᱟᱹᱰᱤ ᱠᱚᱴᱷᱤᱱ ᱜᱮᱭᱟ᱾ ᱮᱱᱛᱮ ᱨᱮᱦᱚᱸ᱾ ᱚᱧᱡᱚᱞᱤ ᱵᱟᱹᱜᱤᱭᱟᱫᱤᱧᱟᱭ, ᱱᱚᱣᱟ ᱠᱟᱛᱷᱟ ᱢᱚᱱᱮ ᱵᱟᱹᱧ ᱜᱚᱴᱟ ᱫᱟᱲᱮᱭᱟᱜ ᱠᱟᱱᱟ ᱥᱩᱱᱤᱨᱢᱚᱞ᱾ ᱱᱩᱱ ᱢᱟᱨᱟᱝ ᱚᱲᱟᱜ ᱨᱤᱧ ᱮᱠᱞᱟ ᱩᱛᱟᱹᱨ ᱮᱱᱟ ᱥᱩᱱᱤᱨᱢᱚᱞ᱾ ᱮᱠᱞᱟ ᱫᱚ ᱪᱟᱜ ᱵᱤᱱ ᱢᱚᱱᱮᱜ ᱠᱟᱱᱟ ᱥᱟᱨ? ᱟᱹᱵᱤᱱ ᱦᱚᱸᱛᱚ ᱟᱹᱵᱤᱱᱤᱡ ᱜᱤᱫᱽᱨᱟᱹ ᱤᱫᱤ ᱠᱟᱛᱮ ᱛᱤᱸᱜᱩ ᱠᱮᱴᱮᱡ ᱦᱩᱭᱩᱜ ᱛᱟᱹᱵᱤᱱᱟ᱾ ᱦᱳᱭ ᱥᱟᱨ, ᱟᱹᱵᱤᱱ ᱦᱚᱸ ᱩᱭᱦᱟᱹᱨ ᱵᱤᱱ ᱥᱮ, ᱟᱹᱞᱤᱧ ᱦᱚᱸᱛᱚ ᱮᱨᱟᱭ ᱫᱟᱱᱟᱝ ᱮᱱ ᱛᱟᱭᱚᱢ ᱱᱩᱭ ᱥᱚᱢᱨᱟᱭ ᱤᱫᱤ ᱠᱟᱛᱮ ᱜᱮ ᱡᱤᱣᱤᱫ ᱢᱮᱱᱟᱜ ᱞᱤᱧᱟ᱾ ᱫᱟᱫᱟ, ᱱᱩᱭ ᱟᱭᱳ ᱴᱩᱣᱟᱹᱨ ᱜᱤᱫᱽᱨᱟᱹ ᱢᱤᱫ ᱫᱷᱟᱣ ᱜᱟᱱ ᱵᱟᱢ ᱦᱤᱭᱳ ᱜᱮᱞᱟᱭᱟ ᱫᱟᱫᱟ? ᱢᱤᱫ ᱫᱷᱟᱣ ᱦᱤᱭᱳ ᱜᱮᱞᱟᱭᱮᱢ ᱥᱮ᱾ ᱧᱮᱞᱟᱢ, ᱟᱢᱟᱜ ᱠᱚᱲᱟᱢ ᱦᱚᱸ ᱫᱟᱹᱨᱭᱟᱹᱜ ᱛᱟᱢᱟ᱾ ᱟᱨ ᱛᱮᱦᱮᱧ ᱠᱷᱚᱱᱟᱜ ᱮ ᱵᱟᱲᱟᱭ ᱡᱚᱝᱟ ᱟᱢ ᱜᱮ ᱟᱡᱤᱡ ᱟᱭᱳ ᱵᱟᱵᱟ ᱡᱚᱛᱚᱱᱤᱡ᱾ ᱢᱤᱫ ᱫᱷᱟᱣ ᱫᱤᱥᱮ᱾ ᱟᱢ ᱟᱭᱳᱣᱟᱜ ᱠᱩᱠᱢᱩ ᱛᱟᱦᱮᱸ ᱠᱟᱱᱟ ᱟᱢᱟᱜ ᱧᱩᱛᱩᱢᱮ ᱫᱚᱦᱚ ᱠᱮᱭᱟ ᱠᱩᱸᱣᱟᱨ᱾ ᱤᱧ ᱛᱮᱦᱮᱧ ᱚᱱᱟ ᱧᱩᱛᱩᱢ ᱜᱤᱧ ᱧᱩᱢ ᱦᱟᱞᱟᱝ ᱠᱮᱫ ᱢᱮᱭᱟ᱾ ᱢᱮᱱᱠᱷᱟᱱ ᱟᱢ ᱟᱭᱳ ᱟᱡᱟᱜ ᱠᱟᱛᱷᱟ ᱵᱟᱭ ᱫᱚᱦᱚ ᱞᱮᱫᱼᱟ᱾ ᱟᱞᱟᱝ ᱵᱟᱹᱜᱤ ᱦᱚᱴᱚ ᱠᱟᱛᱮ ᱪᱟᱞᱟᱣ ᱮᱱᱟ᱾ ᱟᱢ ᱟᱭᱳ ᱫᱚ ᱮᱲᱮ ᱦᱚᱴᱚ ᱠᱟᱹᱫᱤᱧᱟ᱾ ᱟᱦ, ᱥᱚᱢᱨᱟᱭ, ᱱᱚᱣᱟ ᱫᱚ ᱪᱮᱫ ᱦᱩᱭᱩᱜ ᱠᱟᱱᱟ ᱪᱮᱫ? ᱥᱟᱨ ᱱᱚᱰᱮ ᱫᱩᱲᱩᱵ ᱟᱠᱟᱱᱟ, ᱱᱚᱰᱮ ᱵᱚᱫᱢᱟᱥᱮᱢ ᱠᱟᱹᱢᱤ? ᱥᱚᱨᱤ ᱰᱮᱰ, ᱴᱤᱯᱴᱟᱜ ᱠᱟᱹᱴᱤᱡ ᱤᱧ ᱴᱮᱥᱴ ᱮᱫ ᱛᱟᱦᱮᱸ᱾ ᱥᱚᱨᱤ ᱟᱝᱠᱮᱞ᱾ ᱟᱨᱮ ᱴᱷᱤᱠ ᱜᱮᱭᱟ, ᱴᱷᱤᱠ ᱜᱮᱭᱟ᱾ ᱟᱢᱟᱜ ᱱᱚᱣᱟ ᱡᱚᱥ ᱵᱮᱵᱽᱥᱟ ᱠᱟᱹᱢᱤ ᱨᱮ ᱞᱟᱜᱟᱣ ᱢᱮ, ᱧᱮᱞᱟᱢ ᱟᱢ ᱵᱟᱵᱟᱣᱟᱜ ᱠᱚᱲᱟᱢ ᱯᱩᱨᱟᱹ ᱫᱟᱹᱨᱭᱟᱹ ᱩᱛᱟᱹᱨᱚᱜ ᱛᱟᱭᱟ᱾ ᱪᱮᱫᱟᱜ ᱟᱝᱠᱮᱞ? ᱤᱧ ᱛᱚ ᱫᱤᱱ ᱚᱯᱷᱤᱥ ᱤᱧ ᱪᱟᱞᱟᱜ ᱠᱟᱱᱟ, ᱢᱚᱱ ᱛᱤᱧ ᱠᱟᱹᱢᱤ ᱠᱟᱱᱟ᱾ Do you have any complaint? ᱟᱨᱮ ᱵᱟᱝᱟ, ᱵᱟᱝᱟ, ᱟᱢᱟᱜ ᱠᱟᱹᱢᱤ ᱤᱫᱤ ᱠᱟᱛᱮ ᱤᱧᱟᱹᱜ ᱪᱮᱫ ᱦᱚᱸ ᱠᱚᱢᱯᱞᱮᱱ ᱵᱟᱹᱱᱩᱜ ᱟᱱᱟ᱾ ᱚᱱᱟ ᱨᱮ ᱤᱧᱟᱹᱜ ᱯᱟᱹᱛᱭᱟᱹᱣ ᱢᱮᱱᱟᱜᱼᱟ᱾ ᱟᱢ ᱞᱮᱠᱟᱜᱮ ᱡᱩᱫᱤ ᱠᱩᱸᱣᱟᱨ ᱮ, ᱟᱨᱮ ᱥᱟᱵᱤᱛᱨᱤ, ᱠᱩᱸᱣᱟᱨ ᱮ ᱚᱠᱟᱭᱮᱱᱟ? ᱩᱠᱩᱨ ᱵᱟᱹᱧ ᱧᱮᱞᱮ ᱠᱟᱱ ᱫᱚ? ᱩᱱᱤ ᱜᱤᱫᱽᱨᱟᱹᱣᱟᱜ ᱠᱤ ᱴᱷᱤᱠᱟᱹᱬ ᱢᱮᱱᱟᱜᱼᱟ? ᱦᱟᱱᱮ ᱮᱱᱟᱝ ᱥᱮᱛᱟᱜ ᱨᱮ ᱩᱰᱩᱠ ᱟᱠᱟᱱᱟᱭ᱾ ᱚᱠᱟᱨᱮ ᱪᱮᱛᱟ ᱟᱡᱟᱜ ᱯᱷᱟᱭᱱᱟᱞ ᱢᱮᱪ ᱢᱮᱱᱟᱜᱼᱟ᱾ ᱟᱨᱦᱚᱸ ᱪᱷᱚᱭ, ᱟᱨᱦᱚᱸ ᱪᱷᱚᱭ, ᱥᱤᱠᱥᱟᱨ, ᱥᱤᱠᱥᱟᱨ᱾ ᱟᱹᱰᱤ ᱱᱟᱯᱟᱭ, ᱟᱹᱰᱤ ᱱᱟᱯᱟᱭ ᱠᱷᱮᱞ ᱭᱟ ᱠᱩᱸᱣᱟᱨ᱾ ᱮᱛᱚᱢ ᱠᱚᱧᱮ ᱢᱤᱫ ᱡᱚᱠᱷᱟᱭ ᱠᱚᱭᱚᱜ ᱟᱹᱪᱩᱨ ᱠᱮᱜᱼᱟ, ᱚᱠᱚᱭ ᱚᱠᱟᱨᱮ ᱢᱮᱱᱟᱜ ᱠᱚᱣᱟ᱾ ᱛᱟᱭᱚᱢ ᱵᱚᱞ ᱫᱟᱨᱟᱭ ᱠᱟᱱᱟ, ᱛᱟᱭᱚᱢ ᱵᱚᱞ ᱮ ᱵᱚᱞ ᱠᱮᱜᱼᱟ, ᱰᱷᱩᱠᱟᱹᱣ ᱠᱮᱜᱼᱟ, 8 ᱣᱤᱠᱮᱴ ᱛᱮ ᱴᱟᱣᱩᱱ ᱠᱞᱟᱵ ᱟᱜ ᱨᱟᱱ ᱛᱤᱸᱜᱩᱭᱮᱱᱟ 180᱾ ᱮᱞᱵᱟᱨᱴ ᱠᱞᱟᱵ ᱦᱟᱨᱟᱣ ᱞᱟᱹᱜᱤᱫ ᱛᱮ ᱫᱚᱨᱠᱟᱨ ᱢᱟᱛᱨᱚ 10 ᱨᱟᱱ᱾ ᱠᱷᱮᱞᱳᱰ ᱡᱚᱢᱠᱟᱣ ᱠᱟᱱᱟ, ᱠᱷᱮᱞᱳᱰᱤᱭᱟᱹ ᱠᱚᱠᱚ ᱞᱚᱞᱚ ᱪᱟᱵᱟ ᱟᱠᱟᱱᱟ, ᱧᱮᱧᱮᱞᱤᱭᱟᱹ ᱠᱚᱣᱟᱜ ᱡᱤᱣᱤ ᱵᱚᱦᱚᱜ ᱩᱵ ᱛᱮ ᱨᱟᱠᱟᱵ ᱪᱟᱵᱟ ᱟᱠᱟᱱ ᱛᱟᱠᱚᱣᱟ᱾ ᱟᱹᱰᱤ ᱱᱟᱯᱟᱭ, ᱟᱹᱰᱤ ᱨᱟᱹᱥᱠᱟᱹ, ᱟᱹᱰᱤ ᱡᱚᱢᱚᱠ᱾ ᱱᱚᱛᱮ ᱠᱩᱢᱟᱨ ᱮᱠᱞᱟ ᱜᱮ ᱪᱷᱩᱴᱟᱹᱣ ᱟᱠᱟᱱᱟ᱾ ᱦᱟᱸ, ᱵᱚᱞᱟᱨ ᱮ ᱵᱚᱞᱮᱜᱼᱟ, ᱵᱚᱞᱮᱜᱼᱟ, ᱵᱚᱞ ᱠᱮᱜᱼᱟᱭ᱾ ᱴᱷᱩᱠᱟᱹᱣ ᱠᱮᱜᱼᱟ, ᱵᱚᱞ ᱪᱟᱞᱟᱜ ᱠᱟᱱᱟ, ᱪᱟᱞᱟᱜ ᱠᱟᱱᱟ, ᱯᱟᱨᱚᱢᱮᱱᱟ, ᱯᱟᱨᱚᱢᱮᱱᱟ, ᱪᱟᱨ᱾ ᱠᱩᱸᱣᱟᱨ ᱡᱷᱚᱛᱚ ᱦᱚᱲᱮ ᱪᱟᱲᱦᱟᱣ ᱟᱠᱟᱫ ᱠᱚᱣᱟ᱾ ᱟᱹᱰᱤ ᱢᱚᱡᱽ, ᱟᱹᱰᱤ ᱦᱟᱦᱟᱲᱟ᱾ ᱵᱮᱴ ᱨᱮᱯᱩᱴ ᱢᱟᱴᱷ, ᱠᱩᱸᱣᱟᱨ ᱵᱚᱞᱟᱨ ᱮ ᱛᱤᱸᱜᱩ ᱦᱚᱪᱚ ᱠᱟᱫᱮᱭᱟ᱾ ᱢᱚᱱᱮ ᱦᱩᱭᱩᱜ ᱠᱟᱱᱟ ᱫᱟᱜ ᱛᱮᱛᱟᱝ ᱠᱟᱫᱮᱭᱟ᱾ ᱵᱟᱝᱟ, ᱢᱟᱴᱷ ᱜᱚᱴᱟ ᱫᱷᱟᱨᱮ ᱠᱚᱭᱚᱜ ᱟᱹᱪᱩᱨ ᱠᱮᱫ, ᱫᱟᱫᱟᱞ ᱞᱟᱹᱜᱤᱫ ᱮ ᱥᱟᱯᱲᱟᱣ ᱟᱠᱟᱱᱟ᱾ ᱮᱜᱽᱨᱤᱠᱟᱞᱪᱟᱨ ᱥᱚᱴ, ᱱᱚᱝᱠᱟᱱ ᱪᱟᱨᱟᱜ ᱪᱟᱨᱟᱜ ᱫᱟᱞ ᱫᱚ ᱛᱤᱥ ᱦᱚᱸ ᱵᱟᱹᱧ ᱧᱮᱞ ᱟᱠᱟᱣᱱᱟ᱾ ᱴᱟᱣᱩᱱ ᱠᱞᱟᱵ ᱟᱜ ᱨᱟᱱ ᱛᱤᱸᱜᱩᱭᱮᱱᱟ 184, ᱠᱩᱸᱣᱟᱨ 92᱾ ᱳᱵᱷᱟᱨ ᱨᱮᱭᱟᱜ ᱛᱮᱥᱟᱨ ᱵᱚᱞ, ᱵᱚᱞ ᱞᱟᱹᱜᱤᱫ ᱮ ᱦᱤᱡᱩᱜ ᱠᱟᱱᱟ ᱵᱚᱞᱟᱨ᱾ ᱵᱚᱞ ᱠᱮᱜᱼᱟᱭ, ᱴᱷᱩᱠᱟᱹᱣ ᱠᱮᱜᱼᱟᱭ᱾ ᱵᱟ, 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 ᱵᱟ᱾ ᱟᱹᱰᱤ ᱵᱷᱟᱹᱜᱤ, ᱟᱹᱰᱤ ᱵᱷᱟᱹᱜᱤ᱾ ᱟᱦᱟᱦᱟᱦᱟ᱾ ᱵᱟᱯᱚ ᱜᱮ, ᱵᱟᱯᱚ ᱜᱮ ᱱᱚᱝᱠᱟᱱ ᱥᱚᱴ ᱫᱚᱭ ᱫᱟᱲᱮᱭᱟᱜᱼᱟ᱾ ᱛᱤᱥ ᱦᱚᱸ ᱱᱚᱝᱠᱟᱱ ᱥᱚᱴ ᱫᱚ ᱵᱟᱹᱧ ᱧᱮᱞ ᱟᱠᱟᱫᱟ ᱡᱤᱭᱚᱱ ᱨᱮ᱾ ᱢᱤᱫᱴᱟᱝ ᱨᱟᱱ ᱮ ᱦᱟᱛᱟᱣ ᱠᱮᱜᱼᱟ, ᱫᱚᱥᱟᱨ ᱨᱟᱱ ᱦᱟᱛᱟᱣ ᱞᱟᱹᱜᱤᱫ ᱮ ᱫᱟᱹᱲ ᱟᱠᱟᱫᱼᱟᱭ, ᱟᱹᱪᱩᱨ ᱟᱠᱟᱱᱟᱭ ᱠᱩᱸᱣᱟᱨ᱾ ᱮ ᱦᱮ ᱦᱮ ᱦᱮ᱾ ᱥᱟᱥ ᱥᱟᱫᱚᱢ ᱞᱮᱠᱟᱭ ᱫᱟᱹᱲ ᱟᱠᱟᱫᱼᱟᱭ ᱠᱩᱸᱣᱟᱨ᱾ ᱵᱟᱨ ᱨᱟᱱ᱾ ᱦᱮᱸ, ᱫᱚᱥᱟᱨ ᱵᱚᱞ, ᱵᱚᱞ ᱞᱟᱹᱜᱤᱫ ᱦᱤᱡᱩᱜ ᱠᱟᱱᱟ ᱵᱚᱞᱟᱨ᱾ ᱵᱚᱞ ᱠᱮᱜᱼᱟᱭ, ᱵᱚᱞ ᱠᱮᱜᱼᱟᱭ, ᱵᱚᱞ ᱠᱮᱜᱼᱟᱭ᱾ ᱫᱟᱞ ᱠᱮᱜᱼᱟᱭ, ᱫᱟᱹᱲᱟ ᱢᱮᱱᱛᱮ? ᱵᱟᱝᱟ, ᱵᱟᱭ ᱫᱟᱹᱲ ᱞᱮᱜᱼᱟ᱾ ᱠᱩᱸᱣᱟᱨ 94, ᱳᱵᱷᱟᱨ ᱨᱮᱭᱟᱜ ᱢᱩᱪᱟᱹᱫ ᱵᱚᱞ, ᱴᱟᱣᱩᱱ ᱠᱞᱟᱵ ᱟᱜ ᱫᱟᱲᱮ ᱞᱟᱹᱜᱤᱫ ᱛᱮ ᱢᱟᱛᱨᱚ 4 ᱨᱟᱱ ᱞᱟᱹᱠᱛᱤ᱾ ᱵᱚᱞ ᱠᱮᱜᱼᱟᱭ ᱵᱚᱞᱟᱨ, ᱵᱷᱩᱞ ᱜᱚᱫ ᱠᱟᱫᱟᱭ, ᱯᱟᱨᱚᱢᱮᱱᱟ ᱪᱷᱚᱭ, ᱥᱤᱠᱥᱟᱨ, ᱠᱩᱸᱣᱟᱨ ᱥᱮᱧᱪᱩᱨᱤ ᱠᱮᱜᱼᱟᱭ᱾ ᱧᱮᱞ ᱡᱚᱝ ᱞᱮᱠᱟᱭ ᱠᱷᱮᱞ ᱠᱮᱜᱼᱟ, ᱩᱭᱦᱟᱹᱨ ᱫᱚᱦᱚ ᱞᱮᱠᱟᱭ ᱫᱟᱞ ᱠᱮᱜᱼᱟᱭ᱾ ᱫᱟᱲᱮᱭᱮᱱᱟ ᱠᱚ ᱴᱟᱣᱩᱱ ᱠᱞᱟᱵ, ᱡᱟᱭ ᱪᱩᱠᱤ ᱜᱟᱢᱪᱷᱟ ᱣᱟᱞᱤ᱾ ᱧᱮᱞ ᱡᱚᱝ ᱞᱮᱠᱟᱭ ᱠᱷᱮᱞ ᱠᱮᱜᱼᱟ ᱠᱩᱸᱣᱟᱨ, ᱧᱮᱞ ᱡᱚᱝ ᱞᱮᱠᱟ᱾ ᱣᱟ, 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 ᱣᱟ᱾ Thank you. ᱠᱟᱢᱟᱞ ᱠᱟᱨ ᱫᱤᱭᱟ᱾ ᱠᱩᱸᱣᱟᱨ᱾ Thank you. ᱟᱨᱮ, ᱵᱩᱢᱵᱩᱡ, ᱵᱩᱢᱵᱩᱡ, ᱟᱲᱟᱜ ᱤᱧ ᱢᱮ, ᱟᱲᱟᱜ ᱤᱧ ᱢᱮ᱾ ᱜᱩᱨᱩ, ᱜᱩᱨᱩ, ᱯᱷᱟᱴᱟᱯᱷᱟᱴᱤ, ᱯᱷᱟᱴᱟᱯᱷᱟᱴᱤ, ᱮᱠᱫᱚᱢ ᱯᱷᱟᱴᱟᱯᱷᱟᱴᱤᱢ ᱠᱷᱮᱞ ᱟᱠᱟᱫ, ᱜᱩᱨᱩ, ᱜᱩᱨᱩ, ᱧᱮᱞ ᱡᱚᱝ ᱞᱮᱠᱟᱢ ᱠᱷᱮᱞ ᱟᱠᱟᱫ, ᱜᱩᱨᱩ, ᱜᱩᱨᱩ, ᱜᱩᱨᱩ᱾ ᱣᱟ, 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 ᱣᱟ᱾ ᱳ, ᱠᱩᱸᱣᱟᱨ, ᱮᱠᱞᱟ ᱛᱮᱜᱮᱢ ᱡᱤᱛᱠᱟᱹᱨ ᱦᱚᱪᱚ ᱠᱮᱫ ᱞᱮᱭᱟ᱾ You are great. Thank you, sir. Thank you. ᱟᱞᱵᱟᱨᱴ ᱠᱞᱟᱵ ᱦᱟᱨᱟᱣ ᱨᱮᱭᱟᱜ ᱨᱟᱹᱥᱠᱟᱹ ᱜᱮ ᱟᱞᱟᱜᱽ ᱜᱮᱭᱟ᱾ Thank you, thank you. ᱛᱮᱦᱮᱧ ᱥᱤᱸᱜᱟᱹᱲ ᱵᱮᱲᱟ ᱴᱟᱣᱩᱱ ᱠᱞᱟᱵ ᱨᱮ ᱢᱤᱫᱴᱟᱝ ᱯᱨᱳᱜᱨᱟᱢ ᱤᱧ ᱫᱚᱦᱚ ᱟᱠᱟᱫᱼᱟ᱾ Absolutely for you. ᱦᱮᱸ, ᱫᱮᱞᱟ ᱠᱩᱸᱣᱟᱨ᱾ ᱛᱮᱦᱮᱧ ᱠᱷᱚᱱᱟᱜ ᱟᱢ ᱫᱚ ᱤᱧ ᱥᱟᱞᱟᱜ ᱮᱢ ᱫᱩᱲᱩᱵᱼᱟ ᱱᱚᱣᱟ ᱪᱮᱢᱵᱟᱨ ᱨᱮ᱾ ᱡᱷᱚᱛᱚᱣᱟᱜ ᱮᱢ ᱚᱵᱡᱟᱨᱵᱷᱟ, ᱡᱷᱚᱛᱚᱣᱟᱜ ᱮᱢ ᱵᱩᱡᱷᱟᱹᱣᱟ᱾ ᱟᱢ ᱡᱷᱚᱛᱚᱣᱟᱜ ᱤᱧ ᱵᱩᱡᱷᱟᱹᱣ ᱪᱟᱵᱟᱣᱟᱫ ᱢᱮᱥᱮ, ᱤᱧᱟᱜ ᱫᱚ ᱪᱷᱩᱴᱴᱤ᱾ ᱟᱨ ᱟᱢ ᱡᱷᱚᱛᱚᱣᱟᱜ ᱮᱢ ᱪᱮᱫ ᱪᱟᱵᱟ ᱠᱮᱫ ᱥᱮ, ᱟᱢ ᱫᱚᱢ ᱫᱩᱲᱩᱵᱼᱟ ᱚᱱᱟ ᱪᱮᱭᱟᱨ ᱨᱮ᱾ ᱥᱟᱨ, ᱢᱮᱱᱮᱡᱟᱨ ᱵᱟᱹᱵᱩ ᱱᱚᱣᱟ ᱯᱷᱟᱭᱤᱞ ᱪᱮᱠ ᱮ ᱞᱟᱹᱭ ᱠᱟᱜᱼᱟ᱾ ᱫᱮ᱾ ᱟᱯᱮᱭᱟᱜ ᱛᱚ ᱢᱟᱭᱱᱟ ᱵᱟᱹᱲᱛᱤᱜ ᱠᱟᱱ ᱛᱟᱯᱮᱭᱟ ᱥᱳᱱᱟ ᱛᱚ᱾ ᱥᱟᱹᱨᱤ ᱪᱮᱛᱟ? ᱛᱚᱵᱮ ᱠᱷᱟᱱ ᱢᱟ ᱦᱩᱰᱤᱧ ᱜᱚᱢᱠᱮ ᱟᱹᱰᱤ ᱞᱟᱹᱠᱤᱭᱟᱭ ᱥᱟᱨ᱾ ᱚᱯᱷᱤᱥ ᱵᱚᱞᱚ ᱵᱟᱝ ᱵᱚᱞᱚ ᱛᱮᱜᱮ ᱢᱟᱭᱱᱟ ᱰᱷᱮᱨ ᱮᱱᱟ᱾ ᱦᱩᱰᱤᱧ ᱜᱚᱢᱠᱮ? ᱦᱳᱭ᱾ ᱢᱟᱱᱮ ᱠᱩᱸᱣᱟᱨ? ᱦᱳᱭ᱾ ᱠᱩᱸᱣᱟᱨ ᱚᱯᱷᱤᱥ ᱛᱮ ᱦᱮᱡ ᱞᱮᱱᱟᱭ? ᱦᱳᱭ ᱥᱟᱨ, ᱛᱮᱦᱮᱧ ᱠᱷᱚᱱᱟᱜ ᱫᱤᱱ ᱦᱤᱡᱩᱜᱼᱟ᱾ ᱢᱟᱨᱟᱝ ᱜᱚᱢᱠᱮᱭᱟᱜ ᱚᱲᱟᱜ ᱨᱮ ᱫᱩᱲᱩᱵ ᱠᱟᱱᱟᱭ᱾ ᱛᱟᱯᱚᱨᱮ ᱟᱡᱟᱜ ᱪᱮᱢᱵᱟᱨ ᱦᱩᱭ ᱞᱮᱱᱠᱷᱟᱱ ᱚᱸᱰᱮ ᱫᱩᱲᱩᱵ ᱟᱭ᱾ ᱵᱟᱦ, ᱱᱚᱣᱟ ᱢᱟ ᱟᱹᱰᱤ ᱱᱟᱯᱟᱭ ᱠᱷᱚᱵᱚᱨ᱾ ᱟᱝᱠᱮᱞᱟᱜ ᱩᱢᱮᱨ ᱦᱩᱭ ᱟᱠᱟᱱ ᱛᱟᱭᱟ᱾ ᱠᱩᱸᱣᱟᱨ ᱡᱩᱫᱤ ᱵᱮᱵᱽᱥᱟ ᱨᱮᱱᱟᱜ ᱦᱟᱞ ᱦᱚᱠᱤ ᱠᱚᱛᱮ ᱵᱩᱡᱷᱟᱹᱣᱟᱭ, ᱛᱟᱦᱚᱞᱮ ᱟᱵᱚ ᱠᱟᱹᱡ ᱵᱚᱱ ᱩᱥᱟᱹᱥ ᱧᱚᱜᱚᱜᱼᱟ᱾